ᱥᱤᱨᱚᱝ ᱠᱷᱚᱱ ᱞᱟᱢᱟᱦᱟᱴᱟ, ᱞᱟᱢᱟᱦᱟᱴᱟ ᱨᱮ ᱠᱷᱚᱱᱟᱜ ᱞᱮ ᱩᱰᱩᱠ ᱮᱱᱟ, ᱚᱸᱰᱮ ᱯᱨᱟᱭ 1:30, 1:30 ᱠᱷᱚᱱ ᱱᱤᱛᱚᱜ ᱫᱚ ᱫᱟᱨᱡᱤᱞᱤᱝ ᱞᱮ ᱛᱤᱭᱳᱜ ᱠᱮᱫᱟ 4ᱴᱟ ᱥᱚᱢᱚᱭ᱾ 4ᱴᱟ, ᱱᱤᱛᱚᱜ ᱫᱚ ᱵᱟᱡᱟᱜ ᱠᱟᱱᱟ 6ᱴᱟ᱾ 6ᱴᱟ ᱨᱮ ᱠᱟᱹᱴᱤᱡ ᱢᱟᱨᱠᱮᱴ ᱞᱮ ᱩᱰᱩᱠᱚᱜ ᱠᱟᱱᱟ, ᱡᱟᱦᱟᱸ ᱢᱮᱞ ᱢᱟᱨᱠᱮᱴ, ᱡᱟᱦᱟᱸ ᱡᱷᱚᱛᱚ ᱨᱚᱠᱚᱢᱟᱜ ᱥᱚᱯᱤᱝ ᱧᱟᱢᱚᱜ, ᱚᱸᱰᱮ ᱞᱮ ᱪᱟᱞᱟᱜ ᱠᱟᱱᱟ᱾ ᱦᱚᱸᱜᱼᱚᱭ ᱛᱟᱲᱟᱢ ᱠᱟᱫᱟᱞᱮ᱾ ᱛᱮᱦᱮᱧ ᱫᱚ ᱚᱠᱟ ᱦᱚᱸ ᱵᱟᱞᱮ ᱩᱰᱩᱠ ᱠᱟᱱᱟ, ᱜᱟᱯᱟ ᱩᱰᱩᱠ ᱨᱮᱱᱟᱜ ᱯᱨᱳᱜᱨᱟᱢ ᱞᱮ ᱩᱫᱩᱜᱟ᱾ ᱛᱚ ᱛᱮᱦᱮᱧ ᱫᱚᱞᱮ ᱥᱚᱯᱤᱝ ᱠᱟᱜ ᱠᱟᱱᱟ, ᱠᱟᱨᱚᱱ ᱡᱩᱫᱤ ᱜᱟᱯᱟ ᱛᱮᱜᱮ ᱴᱟᱭᱤᱢ ᱢᱮᱱᱟᱜ ᱛᱟᱞᱮᱭᱟ, ᱢᱮᱭᱟᱝ ᱫᱚᱞᱮ ᱨᱩᱣᱟᱹᱲᱟ᱾ ᱚᱱᱟᱛᱮ ᱛᱮᱦᱮᱧ ᱫᱚ ᱱᱤᱛᱚᱜ ᱢᱮᱞ ᱥᱚᱯᱤᱝ ᱞᱮ ᱪᱟᱞᱟᱜ ᱠᱟᱱᱟ᱾ ᱪᱮᱫ ᱠᱚ ᱧᱟᱢᱚᱜ ᱠᱟᱱᱟ ᱚᱸᱰᱮ ᱵᱚᱱ ᱧᱮᱞᱟ, ᱠᱤᱨᱤᱧᱟᱵᱚᱱ᱾ ᱟᱨ ᱜᱟᱯᱟ ᱫᱚ ᱴᱟᱭᱜᱟᱨ ᱦᱤᱞ, ᱚᱱᱟ ᱠᱚ ᱢᱮᱱᱟᱜᱼᱟ᱾ 4ᱴᱟ ᱠᱚᱛᱮ ᱩᱰᱩᱠᱚᱜ ᱦᱩᱭᱩᱜᱼᱟ ᱜᱟᱯᱟ ᱵᱷᱳᱨ ᱵᱷᱳᱨ, ᱠᱟᱨᱚᱱ ᱞᱟᱹᱭᱟᱠᱚ ᱵᱷᱳᱨ ᱵᱷᱳᱨ᱾ ᱛᱟᱨᱟᱥᱤᱧ 4ᱴᱟ ᱠᱚ ᱵᱩᱡᱷᱟᱹᱜᱼᱟ᱾ ᱵᱟᱝ, ᱵᱷᱳᱨ 4ᱴᱟ᱾ ᱵᱷᱳᱨ ᱵᱷᱳᱨ ᱵᱟᱢ ᱩᱰᱩᱠ ᱞᱮᱱᱠᱷᱟᱱ ᱚᱸᱰᱮ ᱫᱚ ᱧᱮᱞ ᱛᱮᱱᱟᱜ ᱥᱮᱨᱚᱠᱚᱢ ᱨᱟᱥᱛᱟ ᱡᱟᱢ ᱛᱟᱦᱮᱱᱟ ᱯᱨᱚᱪᱩᱨ᱾ ᱚᱱᱟᱛᱮ ᱜᱟᱯᱟ ᱫᱚ 4ᱴᱟ ᱨᱮᱞᱮ ᱩᱰᱩᱠᱚᱜᱼᱟ᱾ ᱪᱚᱞᱚ ᱛᱟᱦᱚᱞᱮ ᱛᱮᱦᱮᱧ ᱫᱚ ᱵᱚᱱ ᱥᱚᱯᱤᱝ ᱞᱮᱜᱮ, ᱪᱮᱫ ᱠᱚ ᱧᱟᱢᱚᱜ ᱠᱟᱱᱟ᱾ ᱪᱟᱞᱟᱣ ᱞᱮᱱ ᱜᱮᱵᱚᱱ᱾ ᱛᱟᱲᱟᱢ ᱟᱠᱟᱫᱟ ᱞᱟᱭᱤᱱ ᱫᱷᱚᱨᱮ᱾ ᱪᱮᱫ ᱞᱮᱠᱟ ᱢᱟᱯᱞᱟᱨ ᱠᱚ ᱦᱚᱨᱚᱜ ᱠᱟᱜ ᱢᱟ᱾ ᱟᱨ ᱤᱧ ᱫᱚᱧ ᱴᱩᱯᱤ ᱠᱟᱱᱟ᱾ ᱫᱮᱠᱷᱤ ᱪᱮᱫ ᱠᱚᱞᱮ ᱧᱟᱢ ᱮᱫᱟ᱾ ᱟᱨ ᱦᱟᱱᱠᱤᱱ ᱵᱟᱨ ᱦᱚᱲ ᱢᱟᱹᱭ ᱛᱟᱹᱠᱤᱱ ᱡᱚᱛᱚ ᱞᱟᱭᱤᱱ ᱨᱮᱞᱮ ᱛᱟᱲᱟᱢ ᱠᱟᱱᱟ᱾ ᱦᱮᱸ, ᱱᱤᱛᱚᱜ ᱫᱚ ᱟᱯ ᱵᱚᱱ ᱨᱟᱠᱟᱵ ᱠᱟᱱᱟ᱾ ᱦᱳᱭ, ᱱᱚᱰᱮ ᱟᱫᱚᱞᱮ ᱵᱚᱞᱚᱭᱮᱱᱟ ᱢᱮᱞ ᱵᱟᱡᱟᱨ, ᱡᱟᱦᱟᱸ ᱫᱚ ᱟᱥᱚᱞ ᱢᱮᱞ ᱵᱟᱡᱟᱨ᱾ ᱱᱚᱰᱮ ᱫᱚ ᱡᱷᱚᱛᱚ ᱨᱚᱠᱚᱢ ᱡᱤᱱᱤᱥ ᱧᱟᱢᱚᱜᱼᱟ᱾ ᱡᱟᱦᱟᱸᱭ ᱫᱟᱨᱡᱤᱞᱤᱝ ᱠᱚ ᱫᱟᱬᱟᱱᱟ, ᱢᱮᱞ ᱵᱟᱡᱟᱨ ᱫᱚ ᱵᱟᱠᱚ ᱢᱤᱥᱟ᱾ ᱠᱟᱨᱚᱱ ᱱᱚᱰᱮ ᱫᱚ ᱫᱷᱟᱨᱮ ᱫᱷᱟᱨᱮ ᱛᱮ ᱮᱢᱚᱱ ᱵᱟᱡᱟᱨ ᱵᱟᱹᱭᱥᱟᱹᱜᱼᱟ, ᱡᱟᱦᱟᱸ ᱫᱚ ᱪᱟᱫᱚᱨ, ᱥᱳᱭᱮᱴᱟᱨ, ᱴᱩᱯᱤ, ᱢᱟᱱᱮ ᱨᱟᱵᱟᱝ ᱨᱮᱱᱟᱜ ᱡᱟᱦᱟᱸ ᱛᱤᱱᱟᱹᱜ ᱡᱤᱱᱤᱥ ᱧᱟᱢᱚᱜᱼᱟ, ᱚᱱᱟ ᱫᱷᱟᱨᱮ ᱫᱷᱟᱨᱮ ᱛᱮ ᱮᱠᱫᱚᱢ ᱯᱷᱩᱴᱯᱟᱛ ᱫᱷᱟᱨᱮ ᱛᱮ ᱯᱩᱨᱟᱹ ᱮᱠᱫᱚᱢ ᱵᱟᱡᱟᱨ ᱵᱟᱹᱭᱥᱟᱹᱣ ᱠᱚᱜᱼᱟ᱾ ᱟᱨ ᱛᱷᱳᱭ ᱛᱷᱳᱭ ᱦᱚᱲ ᱠᱚ ᱛᱟᱦᱮᱱᱟ ᱱᱚᱰᱮ᱾ ᱢᱟᱱᱮ ᱡᱷᱚᱛᱚ ᱛᱟᱨᱟᱥᱤᱧ ᱵᱮᱲᱟ ᱵᱟᱡᱟᱨ ᱠᱚ ᱦᱤᱡᱩᱜᱼᱟ᱾ ᱟᱨ ᱡᱚᱢᱟᱜ ᱪᱚ ᱚᱰᱷᱮᱞ, ᱦᱟᱱᱛᱮ ᱱᱟᱛᱮ, ᱱᱚᱣᱟ ᱫᱷᱟᱨᱮ ᱡᱚᱢᱟᱜ, ᱦᱟᱱᱟ ᱫᱷᱟᱨᱮ ᱡᱚᱢᱟᱜ, ᱪᱮᱫ ᱮᱢ ᱡᱚᱢᱟ? ᱢᱳᱢᱳᱢ ᱡᱚᱢᱟ ᱥᱮ ᱪᱟᱣᱢᱤᱱᱮᱢ ᱡᱚᱢᱟ? ᱢᱟᱱᱮ ᱪᱟᱭᱱᱤᱡᱽ ᱠᱷᱟᱵᱟᱨ ᱯᱩᱨᱟᱹ ᱧᱮᱞᱮᱫ ᱠᱚᱜᱮᱭᱟ ᱯᱮ, ᱪᱟᱭᱱᱤᱡᱽ ᱠᱟᱱᱟ ᱠᱚ ᱡᱷᱚᱛᱚ᱾ ᱢᱟᱱᱮ ᱫᱷᱟᱨᱮ ᱛᱮᱠᱚ ᱤᱭᱟᱹ ᱠᱟᱱᱟ, ᱢᱟᱱᱮ ᱠᱚ ᱫᱩᱲᱩᱵ ᱟᱠᱟᱱᱟ᱾ ᱟᱨ ᱮᱢᱱᱤ ᱮᱴᱟᱜ ᱡᱤᱱᱤᱥ ᱠᱚᱦᱚᱸ ᱧᱟᱢᱚᱜᱼᱟ, ᱡᱮᱢᱚᱱ ᱦᱚᱨᱚᱜ ᱜᱚᱭᱱᱟ ᱠᱚᱦᱚᱸ ᱧᱟᱢᱚᱜᱼᱟ᱾ ᱚᱱᱛᱮ ᱫᱚ ᱠᱷᱟᱱ ᱢᱟᱲᱟᱝ ᱥᱮᱫ ᱵᱚᱱ ᱧᱮᱞᱟ᱾ ᱟᱨ ᱱᱤᱛᱚᱜ ᱫᱚ ᱦᱚᱸᱜᱼᱚᱭ ᱡᱷᱚᱛᱚ ᱦᱟᱱᱛᱮ ᱱᱟᱛᱮ ᱠᱚ ᱩᱰᱩᱠ ᱠᱟᱱᱟ ᱛᱟᱨᱟᱥᱤᱧ ᱵᱮᱲᱟ ᱥᱚᱢᱚᱭ ᱠᱟᱴᱟ ᱥᱮ, ᱢᱟᱱᱮ ᱛᱤᱠᱤᱱ ᱫᱚᱠᱚ ᱫᱟᱬᱟᱱᱟ ᱥᱮᱛᱟᱜ ᱠᱷᱚᱱᱟᱜ ᱟᱹᱭᱩᱵ ᱫᱷᱟᱹᱵᱤᱡ, ᱟᱨ ᱟᱹᱭᱩᱵ ᱯᱚᱨᱮ ᱫᱚ ᱟᱫᱚ ᱢᱮᱞ ᱵᱟᱡᱟᱨ ᱠᱚ ᱦᱤᱡᱩᱜᱼᱟ᱾ ᱱᱚᱰᱮ ᱟᱰᱰᱟ ᱠᱷᱟᱱᱟ, ᱡᱚᱢ ᱧᱩ, ᱡᱟᱦᱟᱸᱭ ᱜᱮ ᱚᱠᱟᱭ ᱧᱟᱢᱟᱭ ᱚᱱᱟᱜᱮ ᱡᱚᱢᱟᱭ᱾ ᱡᱟᱦᱟᱸᱭ ᱠᱚᱠᱚ ᱠᱤᱨᱤᱧᱟ ᱥᱮᱠᱚ ᱥᱚᱯᱤᱝᱟ, ᱚᱱᱟ ᱞᱟᱹᱜᱤᱫ ᱫᱚ ᱮᱠᱫᱚᱢ ᱯᱩᱨᱟᱹ ᱦᱚᱸᱜᱼᱚᱭ ᱯᱮ ᱧᱮᱞᱮᱫ ᱜᱮᱭᱟ, ᱥᱚᱥᱛᱟ ᱫᱟᱢ ᱛᱮ ᱯᱩᱨᱟᱹ ᱧᱟᱢᱚᱜᱼᱟ ᱥᱳᱭᱮᱴᱟᱨ᱾ ᱟᱨ ᱠᱟᱹᱴᱤᱡ ᱱᱚᱰᱮ ᱫᱚᱨᱫᱟᱢ ᱦᱩᱭᱩᱜᱼᱟ, ᱢᱟᱱᱮ ᱠᱟᱹᱴᱤᱡ ᱱᱩᱠᱩ ᱫᱚ ᱵᱮᱥᱤ ᱜᱮᱠᱚ ᱞᱟᱹᱭᱟ, ᱠᱤᱱᱛᱩ ᱟᱵᱚ ᱫᱚᱨᱫᱟᱢ ᱦᱩᱭᱩᱜ ᱛᱟᱵᱚᱱᱟ᱾ ᱠᱟᱹᱴᱤᱡ ᱠᱟᱹᱴᱤᱡ ᱢᱟᱱᱮ ᱪᱟᱫᱚᱨ ᱠᱚ ᱟᱹᱰᱤ ᱵᱮᱥ ᱵᱮᱥᱟ, ᱢᱟᱱᱮ ᱚᱸᱰᱮ ᱫᱚ ᱚᱱᱟ ᱱᱤᱭᱮ ᱜᱮ ᱢᱤᱫᱴᱟᱝ, ᱡᱮᱦᱮᱛᱩ ᱨᱟᱵᱟᱝ ᱡᱟᱭᱜᱟ ᱛᱚ, ᱚᱱᱟ ᱠᱟᱨᱚᱱ ᱛᱮ ᱢᱟᱱᱮ ᱨᱟᱵᱟᱝ ᱫᱤᱱ ᱨᱮᱱᱟᱜ ᱡᱤᱱᱤᱥ ᱫᱚ ᱯᱨᱚᱪᱩᱨ ᱧᱟᱢᱚᱜᱼᱟ᱾ ᱦᱚᱸᱜᱼᱚᱭ ᱟᱫᱚ ᱵᱟᱡᱟᱨ ᱥᱮᱫ ᱵᱚᱞᱚ ᱤᱫᱤ ᱦᱩᱭᱩᱜ ᱠᱟᱱᱟ, ᱡᱟᱦᱟᱸ ᱫᱚ ᱢᱮᱞ ᱨᱮᱱᱟᱜ ᱟᱥᱚᱞ ᱡᱟᱭᱜᱟ, ᱚᱱᱟ ᱡᱟᱭᱜᱟ ᱜᱮ ᱵᱚᱞᱚ ᱤᱫᱤ ᱦᱩᱭᱩᱜ ᱠᱟᱱᱟ᱾ ᱟᱨ ᱧᱮᱞ ᱠᱚᱯᱮ ᱪᱮᱫ ᱞᱮᱠᱟ ᱠᱚ ᱦᱚᱲ ᱠᱟᱱᱟ, ᱢᱟᱱᱮ ᱟᱹᱭᱩᱵ ᱟᱠᱟᱱᱟ ᱥᱮ ᱱᱤᱛᱚᱜ 6ᱴᱟ ᱯᱚᱨᱮ ᱢᱟᱱᱮ ᱯᱨᱚᱪᱩᱨ ᱦᱚᱲ, ᱢᱟᱱᱮ 9ᱴᱟ 10ᱴᱟ ᱡᱚᱢ ᱠᱟᱛᱮ ᱜᱮ ᱟᱫᱚ ᱡᱮ ᱡᱟᱨ ᱦᱳᱴᱮᱞ ᱨᱮᱠᱚ ᱵᱚᱞᱚᱱᱟ ᱦᱟᱸᱜ ᱠᱷᱟᱱ᱾ ᱱᱚᱜᱼᱚᱭ ᱟᱫᱚᱞᱮ ᱵᱚᱞᱚ ᱥᱮᱱᱚᱜ ᱠᱟᱱᱟ᱾ ᱟᱨ ᱥᱟᱭᱤᱰ ᱛᱮ ᱢᱟᱨᱟᱝ ᱢᱟᱨᱟᱝ ᱵᱤᱞᱰᱤᱝ ᱦᱚᱸ ᱢᱮᱱᱟᱜᱼᱟ, ᱫᱷᱟᱨᱮ ᱛᱮᱫᱚ ᱫᱚᱠᱟᱱ ᱢᱮᱱᱟᱜᱼᱟ᱾ ᱟᱨ ᱧᱮᱞ ᱤᱫᱤ ᱛᱟᱵᱚᱱ ᱯᱮ ᱞᱟᱦᱟ ᱥᱮᱫ ᱟᱨ ᱪᱮᱫ ᱠᱚ ᱢᱮᱱᱟᱜᱼᱟ᱾ ᱱᱚᱜᱼᱚᱭ ᱡᱚᱛᱚ ᱚᱠᱚᱭ ᱫᱚ ᱵᱟᱡᱟᱨ ᱴᱟᱡᱟᱨ ᱦᱩᱭ ᱟᱠᱟᱱ ᱛᱟᱠᱚᱣᱟ, ᱩᱱᱠᱩ ᱫᱚᱠᱚ ᱩᱰᱩᱠᱚᱜ ᱠᱟᱱᱟ ᱟᱨ ᱟᱞᱮ ᱫᱚᱞᱮ ᱵᱚᱞᱚᱱ ᱠᱟᱱᱟ᱾ ᱱᱚᱣᱟ ᱫᱚ ᱫᱟᱨᱡᱤᱞᱤᱝ ᱨᱮᱱᱟᱜ ᱢᱮᱞ ᱵᱟᱡᱟᱨ ᱠᱟᱱᱟ᱾ ᱱᱚᱰᱮ ᱫᱚ ᱡᱷᱚᱛᱚ ᱨᱚᱠᱚᱢ ᱡᱚᱢᱟᱜ, ᱧᱩᱣᱟᱜ, ᱦᱚᱨᱚᱜ ᱛᱮᱱᱟᱜ ᱥᱟᱱᱟᱢᱟᱜ ᱜᱮ ᱱᱚᱣᱟ ᱢᱮᱞ ᱵᱟᱡᱟᱨ ᱨᱮ ᱧᱟᱢᱚᱜᱼᱟ᱾ ᱫᱷᱟᱨᱮ ᱫᱷᱟᱨᱮ ᱛᱮ ᱟᱭᱢᱟ ᱠᱚ ᱫᱚᱠᱟᱱ ᱢᱮᱱᱟᱜᱼᱟ᱾ ᱟᱨ ᱦᱚᱸᱜᱼᱚᱭ ᱧᱮᱞ ᱛᱟᱵᱚᱱ ᱯᱮ ᱪᱮᱫ ᱞᱮᱠᱟᱱ ᱢᱮᱞ ᱵᱟᱡᱟᱨ ᱟᱨ ᱪᱮᱫ ᱠᱚ ᱧᱟᱢᱚᱜ ᱠᱟᱱᱟ, ᱚᱱᱟ ᱠᱚ ᱩᱫᱩᱜ ᱨᱮᱱᱟᱜ ᱤᱧ ᱪᱮᱥᱴᱟᱭᱮᱫᱟ᱾ ᱪᱚᱞᱚ ᱛᱟᱦᱞᱮ ᱧᱮᱞ ᱞᱮᱜᱮ ᱵᱚᱱ᱾ ᱫᱟᱫᱟ, ᱱᱟᱛᱮ ᱠᱷᱚᱱ ᱞᱟᱝ ᱛᱩᱞᱟᱹᱣ᱾ ᱯᱚᱨᱚᱵᱽ ᱴᱟᱺᱰᱤ ᱞᱮᱠᱟ ᱱᱚᱰᱮ ᱦᱚᱲ ᱠᱚ ᱡᱟᱣᱨᱟ ᱟᱠᱟᱱᱟ᱾ ᱡᱟᱦᱟᱸ ᱛᱤᱱᱟᱹᱜ ᱴᱩᱨᱤᱥᱴ ᱠᱚ ᱦᱮᱡ ᱟᱠᱟᱱᱟ ᱱᱚᱣᱟ ᱢᱮᱱ ᱵᱟᱡᱟᱨ ᱨᱮᱫᱚ, ᱡᱷᱚᱛᱚ ᱥᱟᱱᱟᱢ ᱜᱮ ᱱᱤᱛᱚᱜ ᱫᱚᱠᱚ ᱦᱮᱡ ᱟᱠᱟᱱᱟ᱾ ᱧᱮᱞ ᱠᱚᱯᱮ ᱪᱮᱫ ᱞᱮᱠᱟ ᱡᱮᱱᱚ ᱢᱤᱫᱴᱟᱝ ᱢᱮᱞᱟ ᱦᱩᱭᱩᱜ ᱠᱟᱱ ᱞᱮᱠᱟ ᱦᱩᱭᱩᱜ ᱠᱟᱱᱟ, ᱟᱵᱚᱣᱟᱜ ᱡᱮᱱᱚ ᱯᱚᱨᱚᱵᱽ ᱦᱩᱭᱩᱜ ᱠᱟᱱ ᱞᱮᱠᱟ ᱚᱱᱠᱟ ᱠᱚ ᱡᱟᱣᱨᱟ ᱠᱟᱱᱟ᱾ ᱡᱷᱚᱛᱚ ᱱᱩᱠᱩ ᱫᱚ ᱴᱩᱨᱤᱥᱴ ᱠᱟᱱᱟ ᱠᱚ, ᱵᱟᱭᱨᱮ ᱠᱷᱚᱱᱟᱜ ᱠᱚ ᱦᱮᱡ ᱟᱠᱟᱱᱟ᱾ ᱠᱤᱱᱛᱩ ᱢᱮᱞ ᱵᱟᱡᱟᱨ ᱫᱚ ᱫᱟᱨᱡᱤᱞᱤᱝ ᱨᱮ ᱚᱠᱚᱭ ᱦᱚᱸ ᱵᱟᱠᱚ ᱢᱤᱥᱟ᱾ ᱥᱟᱱᱟᱢ ᱦᱚᱲ ᱜᱮᱠᱚ ᱱᱚᱣᱟ ᱢᱮᱞ ᱵᱟᱡᱟᱨ ᱫᱚᱠᱚ ᱦᱤᱡᱩᱜᱼᱟ, ᱧᱮᱞᱟᱠᱚ᱾ ᱫᱷᱟᱨᱮ ᱫᱷᱟᱨᱮ ᱛᱮᱠᱚ ᱫᱩᱲᱩᱵ ᱟᱠᱟᱱᱟ, ᱡᱚᱢᱟᱜ ᱧᱩᱣᱟᱜ ᱡᱷᱚᱛᱚᱱᱟᱜ ᱜᱮ ᱢᱮᱱᱟᱜᱼᱟ᱾ ᱧᱮᱞᱟᱵᱚᱱ ᱱᱟᱜ ᱠᱷᱟᱱ ᱚᱱᱟ ᱫᱚ᱾ ᱦᱟᱯᱮ ᱜᱟᱛᱮ ᱠᱚᱧ ᱯᱟᱸᱡᱟ ᱞᱮᱠᱚ᱾ ᱦᱚᱸᱜᱼᱚᱭ ᱟᱫᱚ ᱢᱮᱞ ᱢᱟᱨᱠᱮᱴ, ᱡᱟᱦᱟᱸ ᱫᱚ ᱚᱸᱰᱮ ᱫᱚ ᱢᱟᱱᱮ ᱥᱳᱭᱮᱴᱟᱨ ᱞᱩᱜᱽᱲᱤ ᱪᱷᱟᱲᱟ ᱪᱮᱫ ᱦᱚᱸ ᱵᱟᱝ ᱧᱟᱢᱚᱜᱼᱟ ᱚᱸᱰᱮ ᱫᱚ, ᱚᱱᱟ ᱨᱮᱱᱟᱜ ᱜᱮ ᱢᱟᱨᱠᱮᱴ ᱠᱟᱱᱟ᱾ ᱦᱚᱸᱜᱼᱚᱭ ᱵᱚᱞᱚᱭᱮᱱᱟᱞᱮ ᱢᱤᱫᱴᱟᱝ ᱤᱭᱟᱹ ᱫᱚᱠᱟᱱ, ᱱᱚᱸᱰᱮ ᱫᱚ ᱡᱟᱦᱟᱸ ᱥᱳᱠᱮᱥ ᱥᱟᱡᱟᱣ ᱛᱮᱱᱟᱜ ᱡᱤᱱᱤᱥ ᱠᱚ ᱧᱟᱢᱚᱜᱼᱟ ᱱᱚᱸᱰᱮ᱾ ᱟᱨ ᱦᱚᱸᱜᱼᱚᱭ ᱡᱟᱦᱟᱸ ᱩᱱᱠᱩ ᱟᱹᱰᱤ ᱨᱚᱠᱚᱢ ᱡᱤᱱᱤᱥ, ᱪᱮᱫ ᱤᱧ ᱞᱟᱹᱭᱟ, ᱦᱚᱸᱜᱼᱚᱭ ᱯᱮ ᱧᱮᱞ ᱧᱟᱢᱮᱫ ᱜᱮᱭᱟ ᱱᱚᱸᱰᱮ ᱪᱮᱫ ᱞᱮᱠᱟᱱ ᱡᱤᱱᱤᱥ, ᱢᱟᱞᱟ, ᱪᱩᱲᱤ, ᱱᱟᱱᱟ ᱦᱩᱱᱟᱹᱨ ᱡᱷᱚᱛᱚ᱾ ᱱᱚᱝᱠᱟᱱᱟᱜ? ᱤᱭᱟᱹ᱾ ᱱᱚᱣᱟ ᱮᱢ ᱠᱩᱥᱤᱭᱟᱜ ᱠᱟᱱᱟ? ᱦᱮᱸ, ᱦᱮᱸ᱾ ये तो दीदी, ये ठीक है। মেয়েটাকে পেয়েছো? না, পাইনি। পেলাম না, কিনলাম না। কোথায় আছে? ᱦᱟᱞᱠᱟ ᱥᱟᱺᱦᱤᱡ ᱚᱡᱚᱜ ᱵᱟᱲᱟᱭ᱾ ᱤᱧ ᱢᱟ ᱞᱟᱹᱜᱤᱫ ᱪᱮᱫ ᱠᱟᱱᱟ ᱱᱚᱣᱟ? ᱵᱷᱟᱜᱮ ᱜᱮ᱾ ᱞᱟᱞ ᱫᱚ ᱟᱞᱮ ᱥᱮᱱ ᱛᱟᱭ᱾ আরে, ক্যামেরার দিকে আসছে কেন? হাতটা শুনি। এইটা তো আলাদা দিদি, এটা আলাদা আবার কি আছে? এই জিনিস বেশি দাম। একই দাম দাও। না, না, এই 350 দেবো। 400 লাগাই দেবো এটা। 350 দেবো। এই জিনিস 400 হবে দিদি। না, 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 আলাদা হবে। আমি এটা কি তুলবো শুনি? ঠিক আছে, ঠিক আছে, ঠিক আছে। ᱫᱟᱨᱡᱤᱞᱤᱝ ᱨᱮᱱᱟᱜ ᱪᱟ ᱪᱮᱫ ᱞᱮᱠᱟ ᱵᱩᱡᱷᱟᱹᱜ ᱠᱟᱱᱟ? ᱟᱹᱰᱤ ᱥᱤᱵᱤᱞ ᱵᱩᱡᱷᱟᱹᱜ ᱠᱟᱱᱟ, ᱧᱩ ᱜᱮᱞᱟᱭ ᱯᱮ ᱟᱨ ᱦᱮᱡ ᱠᱟᱛᱮ ᱟᱯᱮ ᱦᱚᱸ ᱧᱩᱭ ᱯᱮ ᱱᱚᱣᱟ, ᱛᱟᱦᱞᱮ ᱯᱮ ᱵᱩᱡᱷᱟᱹᱣᱟ ᱛᱤᱱᱟᱹᱜ ᱵᱮᱥ ᱵᱩᱡᱷᱟᱹᱜᱼᱟ᱾ ᱟᱫᱚ ᱞᱟᱹᱭ ᱛᱮᱫᱚ ᱱᱟᱦᱟᱜ ᱚᱱᱟ ᱫᱚ ᱟᱞᱮ ᱞᱮ ᱴᱮᱥᱴᱮᱜᱼᱟ, ᱟᱞᱮ ᱞᱮ ᱵᱩᱡᱷᱟᱹᱣᱟ, ᱚᱱᱟ ᱛᱚ ᱞᱟᱹᱭ ᱫᱚᱞᱮ ᱞᱟᱹᱭᱟ ᱱᱟᱦᱟᱜ, ᱟᱞᱮ ᱫᱚ ᱵᱷᱟᱹᱜᱤ ᱥᱮ ᱵᱟᱹᱲᱤᱡ ᱜᱮ ᱱᱟᱦᱟᱜ ᱞᱮ ᱵᱩᱡᱷᱟᱹᱣᱟ, ᱚᱱᱟ ᱞᱮ ᱞᱟᱹᱭᱟ᱾ ᱠᱤᱱᱛᱩ ᱱᱤᱡᱮ ᱦᱮᱡ ᱠᱟᱛᱮ ᱡᱚᱛᱚ ᱠᱷᱚᱱ ᱵᱟᱢ ᱴᱮᱥᱴᱟ, ᱛᱚᱛᱚ ᱠᱷᱚᱱ ᱫᱚ ᱵᱟᱢ ᱵᱩᱡᱷᱟᱹᱣ ᱫᱟᱲᱮᱭᱟᱜᱼᱟ ᱱᱚᱣᱟ ᱫᱚ ᱪᱮᱫ ᱞᱮᱠᱟᱱᱟ᱾ ᱦᱳᱭ᱾ ᱱᱤᱡᱮ ᱦᱮᱡ ᱠᱟᱛᱮ ᱧᱩᱭ ᱯᱮ᱾ ᱦᱮᱸ᱾ ᱟᱢ ᱪᱮᱫ ᱞᱮᱠᱟᱢ ᱵᱩᱡᱽ ᱠᱮᱫᱟ ᱪᱟ ᱧᱩ ᱠᱟᱛᱮ? ᱪᱟ ᱢᱟ ᱟᱹᱰᱤ ᱧᱩ ᱨᱮᱢᱟ ᱟᱹᱰᱤ ᱵᱮᱥ ᱜᱮ ᱵᱩᱡᱷᱟᱹᱜ ᱠᱟᱱᱟ᱾ ᱟᱫᱚ ᱢᱮᱱᱮᱫᱼᱟ ᱠᱚ ᱛᱚ ᱫᱟᱨᱡᱤᱞᱤᱝ ᱨᱮᱱᱟᱜ ᱪᱟ, ᱫᱟᱨᱡᱤᱞᱤᱝ ᱨᱮᱱᱟᱜ ᱥᱮ ᱚᱠᱟ ᱨᱮᱱᱟᱜ ᱠᱟᱱᱟ ᱱᱟᱜ, ᱚᱱᱟ ᱢᱟ ᱵᱟᱝ ᱵᱟᱲᱟᱭᱚᱜ ᱠᱟᱱᱟ, ᱛᱚᱵᱮ ᱧᱩ ᱨᱮᱫᱚ ᱟᱹᱰᱤ ᱵᱮᱥ ᱜᱮ ᱵᱩᱡᱷᱟᱹᱜ ᱠᱟᱱᱟ᱾ ᱵᱮᱥ ᱜᱮ ᱵᱩᱡᱷᱟᱹᱜ ᱠᱟᱱᱟ ᱵᱟᱝ? ᱫᱮᱠᱷᱤ ᱛᱟᱦᱞᱮ ᱧᱩ ᱦᱩᱭ ᱞᱮᱱ ᱜᱮ᱾ ᱛᱟᱦᱞᱮ ᱦᱳᱭ, ᱱᱩᱠᱤᱱ ᱢᱟᱹᱡᱷᱤ ᱵᱩᱲᱦᱤ ᱢᱟᱹᱡᱷᱤ ᱵᱟᱝᱠᱤᱱ ᱞᱟᱹᱭ ᱠᱟᱫᱟ᱾ ᱪᱮᱫ ᱪᱟᱢ ᱧᱩᱭᱟ, ᱚᱱᱟ ᱜᱮ ᱦᱩᱭᱩᱜ ᱠᱟᱱᱟ ᱠᱟᱛᱷᱟ ᱫᱚ᱾ ᱪᱟ ᱫᱚ ᱟᱹᱰᱤ ᱨᱚᱠᱚᱢᱟᱜ ᱪᱟ ᱢᱮᱱᱟᱜᱼᱟ᱾ ᱯᱮ ᱨᱚᱠᱚᱢᱟᱜ ᱮ ᱫᱚᱦᱚ ᱠᱟᱫᱟ ᱱᱚᱰᱮ᱾ ᱚ, ᱟᱪᱪᱷᱟ᱾ ᱱᱚᱣᱟ ᱫᱚ ᱞᱮᱵᱩ ᱪᱟ ᱥᱮ ᱤᱭᱟᱹ? ᱱᱚᱣᱟ ᱫᱚ ᱞᱮᱵᱩ ᱪᱟ ᱠᱟᱱᱟ᱾ ᱦᱮᱸ᱾ ᱟᱨ ᱚᱱᱟ ᱫᱚ ᱜᱨᱤᱱ ᱴᱤ ᱠᱟᱱᱟ᱾ ᱚᱱᱟ ᱫᱚ ᱪᱮᱫ, ᱜᱨᱤᱱ ᱴᱤ? ᱚ, ᱴᱮᱥᱴᱤ ᱜᱮᱭᱟ ᱛᱟᱦᱞᱮ ᱵᱟᱝ? एक मिनट, हाँ मैडम, थोड़ा मेरा फोटो आ रहा है। हाँ। ठीक है, कोई बात नहीं। एक नॉर्मल चीनी चा दीजिए। एक नॉर्मल। Without sugar? हाँ, चीनी ওই এমনি নরমাল। কম করে, চিনি কম করে। ᱞᱟᱹᱭ ᱫᱟᱹᱧ ᱵᱟᱹᱦᱩ ᱡᱟᱹᱱᱤᱡ ᱞᱟᱦᱟ ᱥᱮᱫ ᱪᱟᱞᱟᱣ ᱠᱟᱱᱟ, ᱞᱟᱦᱟᱜ ᱠᱟᱹᱱᱟᱹᱧ, ᱦᱮᱸ? ᱱᱚᱜᱼᱚᱭ ᱫᱟᱨᱡᱤᱞᱤᱝ ᱪᱟ᱾ ᱮᱭ, ᱫᱮᱥᱟ ᱨᱟᱠᱟᱵ ᱢᱮ᱾ ᱟᱪᱪᱷᱟ, ᱟᱪᱪᱷᱟ᱾ ᱫᱟᱨᱡᱤᱞᱤᱝ ᱨᱮᱱᱟᱜ ᱪᱟ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱵᱮᱥ ᱵᱩᱡᱷᱟᱹᱜ ᱠᱟᱱᱟ᱾ ᱧᱩ ᱞᱮᱠᱷᱟᱱ ᱟᱹᱰᱤ ᱴᱮᱥᱴᱤ ᱜᱮᱭᱟ᱾ ᱟᱯᱮ ᱡᱩᱫᱤ ᱯᱮ ᱦᱤᱡᱩᱜᱼᱟ ᱱᱚᱣᱟ ᱢᱮᱞ ᱨᱮ, ᱢᱮᱞ ᱢᱟᱨᱠᱮᱴ, ᱛᱟᱦᱚᱞᱮ ᱱᱚᱣᱟ ᱪᱟ ᱫᱚ ᱧᱩ ᱛᱟᱨᱟᱭ ᱯᱮ᱾ ᱚ ᱢᱟ᱾ ᱞᱟᱲᱟᱜ ᱠᱟᱱᱟ ᱥᱮ ᱪᱮᱫ? ᱱᱟᱛᱮ ᱞᱟᱲᱟᱭᱤᱧ ᱠᱟᱱᱟ, ᱡᱟᱸᱜᱟᱧ ᱵᱷᱤᱲᱟᱹᱣ ᱠᱟᱫᱟ, ᱩᱱᱤ ᱠᱷᱚᱭᱱᱤ ᱜᱷᱟᱥᱟᱣᱮᱫ ᱛᱮ᱾ ᱦᱳᱭ, ᱱᱚᱰᱮᱱᱟᱜ ᱪᱟ ᱯᱮ ᱧᱩ ᱞᱮᱠᱷᱟᱱ ᱟᱹᱰᱤ ᱵᱮᱥ ᱵᱩᱡᱷᱟᱹᱜᱼᱟ, ᱟᱹᱰᱤ ᱴᱮᱥᱴᱤ ᱜᱮᱭᱟ ᱱᱚᱰᱮᱱᱟᱜ ᱪᱟ᱾ ᱡᱩᱫᱤ ᱱᱚᱣᱟ ᱢᱮᱞ ᱯᱮ ᱦᱤᱡᱩᱜᱼᱟ᱾ मालिक बैठा है सर, मालिक का भी लीजिए ना। ᱦᱮᱸ, ᱢᱟᱹᱞᱤᱠ ᱠᱟᱛᱮ᱾ बहुत अच्छा है ᱪᱟ᱾ ᱟᱨ ᱧᱩ ᱫᱟᱨᱟᱭ ᱯᱮ ᱱᱚᱰᱮ ᱡᱩᱫᱤ ᱯᱮ ᱦᱤᱡᱩᱜᱼᱟ, ᱛᱟᱦᱚᱞᱮ ᱚᱵᱚᱥᱥᱳᱭ ᱱᱚᱰᱮᱱᱟᱜ ᱪᱟ ᱫᱚᱯᱮ ᱧᱩ ᱫᱟᱨᱟᱭᱟ᱾ ᱯᱷᱳᱱ ᱯᱮ ᱨᱮᱱᱟᱜ ᱥᱩᱵᱤᱫᱷᱟ ᱢᱮᱱᱟᱜᱼᱟ, ᱡᱚᱛᱚ ᱠᱤᱪᱷᱩ ᱢᱮᱱᱟᱜᱼᱟ᱾ ᱱᱚᱜᱼᱚᱭ ᱟᱹᱰᱤ ᱯᱚᱨᱤᱥᱠᱟᱨ ᱯᱚᱨᱤᱪᱪᱷᱚᱱᱱᱚ ᱜᱮᱭᱟ᱾ मैडम, ये यूट्यूब में डाल दीजिएगा। ᱦᱮᱸ᱾ ᱱᱚᱰᱮ ᱡᱚᱱᱰᱨᱟ ᱠᱚ ᱟᱹᱠᱷᱨᱤᱧ ᱮᱫᱟ ᱱᱩᱠᱩ ᱟᱭᱳ ᱦᱚᱲ᱾ ᱮᱨ ᱠᱟᱛᱮ ᱡᱚᱱᱰᱨᱟ᱾ ᱟᱨᱮᱢ ᱧᱮᱞ ᱞᱮᱜᱮ᱾ তারপর জিজ্ঞেস করুন, ওই যে স্টলগুলো আছে, মাঝখানে যে স্টলগুলো জিজ্ঞেস করুন। এসে গেছে। नींबू ले लो भाई, इसके लिए नींबू ले लो। ᱟᱫᱚ ᱚᱱᱛᱮ ᱫᱚ ᱵᱟᱵᱚᱱ ᱪᱟᱞᱟᱜᱼᱟ᱾ ᱦᱮᱸ? ᱟᱫᱚ ᱪᱮᱫ ᱵᱚᱱ? ᱦᱳᱭ, ᱪᱚᱞᱚ᱾ ᱢᱳᱢᱳ᱾ ᱠᱟᱹᱴᱤᱡ ᱨᱟᱠᱟᱵ ᱤᱫᱤᱭᱟ ᱪᱚ᱾ আমার নিজের মনে হচ্ছে পালাই। কেন বলো তো? সকালবেলা প্রচণ্ড नहीं, हमको वही अच्छा लगा। এ কোথায় গেল? এখানে নেই, দাঁড়াও, নিয়ে আসো। বাটা নাম দোকানে, বাটা। বাটা, বাটা। दो प्लेट। ᱟᱨᱮ ᱵᱟᱝ, ᱤᱱᱟᱹᱜᱮ ᱡᱚᱢ ᱪᱟᱵᱟ ᱠᱮᱭᱟ᱾ ᱚᱠᱚᱭ? ᱦᱟᱱᱮ ᱧᱩᱨᱩᱭ ᱢᱮ᱾ ᱮᱠᱫᱚᱢ ᱱᱩᱭ, ᱮᱠᱫᱚᱢ ᱢᱤᱫ ᱪᱤᱛᱟᱹᱭ ᱥᱟᱵ ᱫᱟ᱾ ᱦᱟᱱᱮ ᱥᱩᱪᱤ ᱛᱮᱵᱮᱱ ᱡᱚᱢ ᱵᱮᱱ ᱫᱩ᱾ ᱢᱟ ᱡᱚᱢ ᱵᱮᱱ ᱱᱚᱣᱟ ᱥᱩᱪᱤ ᱛᱮ᱾ ᱟᱹᱞᱤᱧ ᱚᱯᱷ ᱠᱟᱜ ᱠᱟᱱᱟ᱾ ᱪᱮᱫᱟᱜ ᱟᱹᱞᱤᱧ ᱡᱚᱢ? ᱚᱱᱟ ᱫᱚ ᱚᱠᱚᱭ? ᱱᱚᱜᱼᱚᱭ ᱵᱟᱨ ᱦᱚᱲ, ᱵᱟᱨ ᱯᱞᱮᱴ᱾ ᱡᱚᱢ ᱢᱮ, ᱡᱚᱢ ᱫᱟᱲᱮᱭᱟᱜ᱾ ᱦᱮᱸ, ᱫᱷᱚᱨ ᱨᱮ ᱫᱷᱚᱨ᱾ ᱱᱚᱰᱮ ᱡᱚᱢ ᱢᱮ, ᱢᱤᱫᱴᱮᱡ ᱥᱟᱵ ᱢᱮ ᱢᱟ᱾ এটা আমরা খাবো। তাহলে আর একটা করে খাওয়াতে হবে। না, তার থেকে আমি এগরোল নিয়ে নেবো, আমি এটা খাবো না। হ্যাঁ, কোথায় গেল? হ্যাঁ। বিকি দাও। ᱫᱚᱢᱮ ᱥᱤᱵᱤᱞᱟ ᱱᱚᱣᱟ ᱢᱳᱢᱳ ᱱᱚᱰᱮᱱᱟᱜ᱾ ᱥᱤᱵᱤᱞ ᱜᱮᱭᱟ᱾ ᱟᱨᱴᱤ ᱛᱟᱦᱮᱱᱟ ᱛᱚ᱾ ᱩᱱᱤ ᱮᱠᱷᱮ ᱵᱟᱭ ᱡᱚᱢᱟ᱾ ᱦᱮᱸ? ᱟᱨ ᱪᱮᱛᱟᱱ ᱠᱷᱚᱱ ᱡᱚᱢᱮ᱾ ᱵᱟᱭ ᱡᱚᱢᱟ ᱛᱟᱦᱚᱞᱮ ᱮᱢ ᱠᱟᱛᱮ ᱪᱮᱫ? ᱮᱢ ᱫᱚ ᱵᱟᱝ, ᱚᱸᱰᱮ ᱠᱷᱚᱱ ᱫᱚ ᱟᱞᱚᱢ ᱦᱟᱛᱟᱣᱟ᱾ ᱵᱟᱝᱟ᱾ ᱟᱡ ᱜᱮ ᱢᱮᱛᱟ ᱫᱤᱧᱟ ᱛᱚ᱾ ᱵᱟᱝᱟ, ᱟᱫᱚ ᱩᱱᱤ ᱫᱚ ᱱᱚᱣᱟ ᱫᱚ ᱟᱫᱚ ᱵᱟᱝ ᱟᱹᱭᱴᱷᱟᱹᱣ ᱟᱠᱟᱱ ᱫᱚ᱾ ᱦᱳᱭ, ᱪᱮᱛᱟᱱ ᱠᱷᱚᱱᱟᱜ ᱦᱟᱛᱟᱣ ᱠᱟᱛᱮ ᱡᱚᱢ ᱢᱮ᱾ ᱱᱩᱭ ᱫᱚ ᱪᱮᱫ ᱜᱮ ᱟᱡ ᱜᱮ ᱟᱹᱥᱩᱞ᱾ ᱵᱟᱝ, ᱵᱟᱝ, ᱤᱧ ᱜᱤᱧ ᱞᱟᱹᱭ ᱠᱟᱜ ᱫᱮᱭᱟ᱾ ᱤᱧ ᱫᱚ ᱵᱟᱹᱧ ᱛᱟᱦᱞᱮ, ᱛᱟᱦᱞᱮ᱾ ᱵᱟᱝ᱾ ᱚᱱᱟ ᱠᱷᱚᱱ ᱫᱚ ᱵᱷᱩᱴᱴᱟ ᱯᱮ ᱡᱚᱢ ᱞᱮᱠᱷᱟᱱ ᱫᱚ ᱱᱚᱣᱟ ᱫᱤᱥᱚᱢ ᱨᱮᱭᱟᱜ ᱵᱷᱩᱴᱴᱟ᱾ ᱚᱱᱟ ᱦᱚᱸᱞᱮ ᱡᱚᱢᱟ᱾ ᱜᱟᱯᱟ ᱡᱚᱢ ᱯᱮ᱾ ᱞᱟᱹᱭ ᱫᱚ ᱩᱱᱤ ᱦᱟᱲᱟᱢ ᱢᱟ ᱞᱟᱹᱭᱟ ᱵᱤᱨᱟᱴ ᱥᱤᱵᱤᱞᱟ᱾ ᱦᱮᱸ? ᱦᱳᱭ, ᱟᱫᱚ ᱱᱚᱰᱮ ᱫᱚ ᱫᱩᱲᱩᱵ ᱨᱮᱱᱟᱜ ᱡᱟᱭᱜᱟ ᱟᱹᱰᱤ ᱪᱮᱦᱨᱟ ᱜᱳᱞ ᱥᱟᱺᱦᱤᱡ ᱱᱚᱰᱮ ᱢᱮᱱᱟᱜᱼᱟ᱾ ᱡᱷᱚᱛᱚ ᱦᱚᱲ ᱡᱚᱢ ᱵᱟᱲᱟ ᱠᱟᱛᱮ ᱱᱚᱰᱮ ᱠᱚ ᱡᱤᱨᱟᱹᱜ ᱠᱟᱱᱟ᱾ ᱪᱚᱞᱚ ᱛᱟᱦᱚᱞᱮ, ᱟᱫᱚ ᱠᱩᱥᱤᱭᱟᱜ ᱠᱷᱟᱱ ᱯᱮ ᱱᱚᱣᱟ ᱪᱮᱱᱮᱞ, ᱛᱟᱦᱚᱞᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱟᱨ ᱟᱯᱮ ᱦᱚᱸᱧ ᱞᱟᱹᱭ ᱟᱯᱮ ᱠᱟᱱᱟ, ᱦᱤᱡᱩᱜ ᱛᱟᱵᱚᱱ ᱯᱮ ᱫᱟᱬᱟᱱ᱾ ᱟᱨ ᱡᱟᱹᱯᱩᱫ ᱫᱤᱱ ᱵᱟᱫ ᱠᱟᱛᱮ ᱥᱚᱵ ᱥᱚᱢᱚᱭ ᱜᱮᱯᱮ ᱦᱮᱡ ᱫᱟᱲᱮᱭᱟᱜᱼᱟ ᱫᱟᱨᱡᱤᱞᱤᱝ, ᱟᱹᱰᱤ ᱱᱟᱯᱟᱭ ᱵᱩᱡᱷᱟᱹᱜᱼᱟ᱾ ᱟᱨ ᱪᱚᱞᱚ ᱛᱟᱦᱚᱞᱮ, ᱛᱮᱦᱮᱧ ᱠᱟᱨ ᱞᱮᱠᱟ ᱫᱚ ᱡᱚᱦᱟᱨ᱾